ᱢᱟᱢᱟ᱾ ᱦᱮᱸ, ᱩᱱᱤ ᱞᱟᱸᱫᱟᱭᱟ, ᱧᱮᱞ ᱢᱮᱥᱮ᱾ ᱚᱠᱟᱛᱮ ᱪᱟᱞᱟᱜ ᱠᱟᱱᱟ ᱦᱟᱸᱜ? ᱟᱞᱮ ᱫᱟᱬᱟᱱᱮ ᱪᱟᱞᱟᱜ ᱠᱟᱱᱟ, ᱧᱮᱞᱮᱭᱟ ᱵᱩᱰᱷᱤ ᱵᱟᱹᱪᱩᱭ, ᱚᱠᱟᱭᱱᱟ ᱦᱟᱸᱜ? ᱯᱟᱸᱡᱟ ᱵᱟᱲᱟᱭᱤᱧᱟᱹ᱾ ᱢᱟᱢᱟ᱾ ᱦᱮᱞᱳ, ᱥᱟᱱᱟᱢ ᱠᱚᱜᱮ ᱡᱚᱦᱟᱨ ᱟᱨ ᱥᱟᱹᱜᱩᱱ ᱟᱛᱟᱝ ᱫᱟᱨᱟᱢ ᱟᱹᱞᱤᱧᱟᱜ ᱪᱮᱱᱮᱞ ᱛᱮ᱾ ᱟᱨ ᱛᱮᱦᱮᱧ ᱱᱟᱣᱟ ᱢᱤᱫᱴᱟᱝ ᱫᱤᱱ ᱨᱮ ᱥᱮᱛᱟᱜ ᱵᱮᱲᱟ ᱠᱷᱚᱱ ᱜᱮ ᱵᱷᱤᱰᱤᱭᱳ ᱮᱛᱚᱦᱚᱵ ᱮᱫᱟ ᱞᱤᱧ, ᱢᱮᱱᱠᱷᱟᱱ ᱱᱤᱛᱚᱜ ᱟᱫᱷᱟ ᱥᱟᱡ ᱥᱟᱯᱲᱟᱣ ᱠᱟᱛᱮ ᱨᱮᱰᱤ᱾ ᱟᱨ ᱱᱚᱣᱟ ᱨᱮᱱᱟᱜ ᱞᱟᱦᱟ ᱵᱞᱚᱜ ᱨᱮ ᱚᱠᱚᱭ ᱠᱚ ᱧᱮᱞ ᱟᱠᱟᱫ ᱯᱮ, ᱩᱱᱠᱩ ᱵᱟᱰᱟᱭ ᱜᱮᱭᱟ ᱯᱮ ᱟᱹᱞᱤᱧ ᱫᱚ ᱚᱠᱟᱨᱮ ᱢᱮᱱᱟᱜ ᱞᱤᱧᱟ ᱱᱟᱦᱟᱜ, ᱠᱳᱞᱠᱟᱛᱟ ᱨᱮ᱾ ᱦᱩᱭᱮᱱ ᱛᱟᱹᱞᱤᱧᱟ ᱫᱟᱬᱟ᱾ ᱟᱨ ᱛᱮᱦᱮᱧ ᱫᱚ ᱨᱩᱣᱟᱹᱲ ᱚᱠᱛᱚ, ᱟᱨ ᱵᱤᱴᱤ ᱫᱚ ᱛᱩᱯᱩ ᱵᱟᱲᱟ ᱠᱟᱛᱮ ᱯᱩᱨᱟᱹ ᱨᱮᱰᱤ᱾ ᱧᱮᱞ ᱛᱟᱵᱚᱱ ᱯᱮ, ᱩᱱᱤᱭᱟᱜ ᱵᱚᱫᱢᱟᱥᱤ ᱧᱮᱞ ᱛᱟᱵᱚᱱ ᱯᱮ᱾ ᱢᱟᱱᱮ ᱟᱡ ᱵᱟᱵᱟ ᱦᱚᱸ ᱵᱟᱭ ᱥᱟᱢᱵᱲᱟᱣ ᱫᱟᱲᱮᱭᱟᱭ ᱠᱟᱱᱟ ᱮᱠᱞᱟ ᱛᱮ ᱱᱟ᱾ ᱢᱟᱱᱮ ᱠᱟᱹᱴᱤᱡ ᱪᱩᱞᱩᱝ ᱦᱟᱱᱛᱮ ᱠᱷᱚᱱ ᱱᱚᱱᱛᱮ ᱡᱩᱫᱤ ᱢᱮᱫ ᱠᱚᱲᱟ ᱟᱠᱟᱢ, ᱛᱟᱦᱞᱮ ᱪᱟᱵᱟ᱾ ᱚᱱᱟ ᱠᱷᱟᱹᱛᱤᱨ ᱛᱮᱜᱮ ᱟᱯᱮ ᱨᱮᱜᱩᱞᱟᱨ ᱵᱷᱤᱰᱤᱭᱳ ᱧᱮᱞ ᱜᱮ ᱛᱟᱹᱞᱤᱧ ᱟᱯᱮ᱾ ᱟᱹᱞᱤᱧ ᱚᱱᱟ ᱠᱷᱟᱹᱛᱤᱨ ᱱᱚᱣᱟ ᱵᱮᱰ ᱨᱟᱲᱟ ᱟᱠᱟᱫ ᱞᱤᱧ ᱦᱟᱸᱰᱮ᱾ ᱦᱳᱭ᱾ ᱚᱲᱟᱜ ᱨᱮᱫᱚ ᱪᱮᱫᱟᱜ ᱴᱮᱱᱥᱚᱱ ᱦᱟᱛᱟᱣ ᱟᱹᱞᱤᱧ ᱢᱟᱥᱮ, ᱱᱚᱝᱠᱟ ᱱᱚᱜᱼᱚᱭ ᱦᱩᱵᱩᱨᱤ ᱢᱟᱱᱮ ᱱᱮᱛᱟᱨ ᱫᱤᱱ ᱵᱟᱭ ᱛᱷᱤᱨᱚᱜ ᱠᱟᱱᱟ᱾ ᱟᱨ ᱱᱚᱜᱼᱚᱭ ᱢᱤᱫᱴᱟᱝ ᱧᱟᱢ ᱟᱠᱟᱫ ᱟᱹᱨᱥᱤ, ᱚᱱᱟ ᱟᱹᱨᱥᱤ ᱨᱮᱜᱮ ᱟᱡᱟᱜ ᱪᱮᱦᱨᱟ ᱧᱮᱞᱮᱜᱼᱟᱭ ᱟᱨ ᱞᱟᱸᱫᱟᱭᱟᱭ᱾ ᱩᱵ ᱫᱚ ᱵᱟᱝ ᱛᱚᱞᱟᱢ, ᱦᱮᱸ? ᱩᱱᱤ ᱫᱚ ᱞᱟᱹᱭᱟ, ᱤᱧᱟᱹᱜ ᱧᱩᱛᱩᱢ ᱪᱮᱫᱟᱜ ᱟᱹᱨᱥᱤ ᱵᱟᱹᱞᱤᱧ ᱫᱚᱦᱚ ᱞᱮᱭᱟ? ᱚ ᱦᱚ ᱦᱚ, ᱟᱪᱪᱷᱟ, ᱟᱪᱪᱷᱟ᱾ ᱛᱚ ᱦᱳᱭ, ᱱᱤᱛᱚᱜ ᱟᱫᱷᱟ ᱥᱟᱡ ᱥᱟᱯᱲᱟᱣ ᱢᱟᱱᱮ ᱦᱩᱭ ᱪᱟᱵᱟ ᱟᱠᱟᱱᱟ, ᱛᱩᱯᱩ ᱵᱟᱲᱟ ᱠᱚᱢᱯᱞᱤᱴ᱾ ᱟᱨ ᱩᱵ ᱠᱚ ᱠᱟᱹᱴᱤᱡ ᱱᱟᱹᱠᱤᱡ ᱞᱮᱠᱷᱟᱱ ᱜᱮ ᱦᱩᱭᱩᱜᱼᱟ ᱱᱟᱦᱟᱜ᱾ ᱟᱨ ᱡᱚᱢ ᱵᱟᱲᱟ ᱠᱟᱛᱮ ᱱᱤᱛᱚᱜ ᱩᱰᱩᱠᱚᱜᱼᱟ ᱞᱮ ᱱᱟᱦᱟᱜ᱾ ᱴᱨᱮᱱ ᱢᱮᱱᱟᱜ ᱛᱟᱞᱮᱭᱟ ᱱᱟᱦᱟᱜ 1:25 ᱨᱮ, ᱢᱮᱱᱠᱷᱟᱱ 11:30 ᱠᱚᱨᱮ ᱩᱰᱩᱠᱚᱜᱼᱟ ᱞᱮ᱾ ᱱᱚᱨᱢᱟᱞ ᱴᱟᱭᱤᱢ ᱨᱮ 12ᱴᱟ ᱨᱮ ᱩᱰᱩᱠᱚᱜ ᱜᱮᱭᱟᱞᱮ᱾ ᱟᱨ ᱵᱟᱰᱟᱭ ᱜᱮᱭᱟ ᱯᱮ ᱠᱳᱞᱠᱟᱛᱟ ᱨᱮᱢᱟ ᱫᱚᱢᱮ ᱜᱮ ᱫᱟᱜᱟᱭ᱾ ᱚᱞᱨᱮᱰᱤ ᱨᱟᱥᱛᱟ ᱜᱷᱟᱴ ᱯᱩᱨᱟᱹ ᱫᱟᱜ ᱨᱮ ᱯᱩᱨᱟᱹ ᱰᱩᱵᱩᱡ ᱪᱟᱵᱟ ᱟᱠᱟᱱᱟ᱾ ᱟᱹᱰᱤ ᱜᱟᱱ ᱡᱟᱢᱚᱜ ᱠᱟᱱᱟ, ᱥᱟᱶᱛᱮ ᱯᱩᱡᱟ ᱥᱤᱡᱮᱱ, ᱛᱚ ᱥᱚᱯᱤᱝ ᱯᱷᱚᱯᱤᱝ ᱞᱟᱹᱜᱤᱫ ᱩᱰᱩᱠᱚᱜ ᱠᱟᱱᱟ ᱠᱚ, ᱛᱚ ᱯᱩᱨᱟᱹ ᱢᱟᱱᱮ ᱵᱷᱤᱲ ᱮᱠᱫᱚᱢ᱾ ᱚᱱᱟ ᱠᱷᱟᱹᱛᱤᱨ ᱛᱮ ᱠᱟᱹᱴᱤᱡ ᱞᱟᱦᱟ ᱨᱮᱜᱮ ᱩᱰᱩᱠᱚᱜᱼᱟ ᱞᱮ ᱱᱟᱦᱟᱜ, ᱡᱟᱛᱮ ᱠᱤ ᱞᱟᱦᱟ ᱨᱮᱜᱮ ᱥᱮᱴᱮᱨᱚᱜ ᱢᱟᱞᱮ᱾ ᱛᱚ ᱟᱢ ᱱᱤᱛᱚᱜ ᱛᱩᱯᱩᱱᱟᱢ ᱥᱮ ᱵᱟᱝᱟ? ᱦᱳᱭ, ᱦᱳᱭ, ᱛᱩᱯᱩ ᱛᱚᱨᱟ᱾ ᱛᱟᱦᱞᱮ ᱴᱷᱤᱠ ᱜᱮᱭᱟ, ᱞᱚᱜᱚᱱ ᱛᱩᱯᱩᱱ ᱢᱮ, ᱡᱚᱢᱟᱞᱟᱝ᱾ ᱟᱨ ᱯᱮᱠᱤᱝ ᱪᱟᱵᱟ ᱠᱚᱢᱯᱞᱤᱴ ᱟᱠᱟᱱᱟ? ᱛᱚ ᱱᱚᱜᱼᱚᱭ ᱯᱮᱠᱤᱝ ᱠᱚ ᱡᱷᱚᱛᱚ ᱠᱚᱢᱯᱞᱤᱴ ᱪᱟᱵᱟ ᱦᱩᱭ ᱠᱟᱱᱟ, ᱠᱷᱟᱹᱞᱤ ᱱᱩᱭ ᱜᱮ ᱯᱮᱠᱤᱝ ᱦᱩᱭᱩᱜᱼᱟ᱾ ᱱᱩᱭ ᱦᱩᱭ ᱠᱟᱱᱟ ᱢᱮᱱ ᱵᱚᱫᱢᱟᱥ᱾ ᱪᱚᱞᱚ᱾ ᱱᱚᱰᱮ ᱠᱟᱹᱴᱤᱡ ᱪᱩᱞᱩᱝ ᱟᱞᱚ ᱠᱚᱢ ᱜᱮᱭᱟ, ᱠᱚᱱᱡᱮᱥᱴᱮᱰ ᱪᱟᱵᱟ ᱠᱟᱱᱟ ᱠᱳᱣᱟᱴᱟᱨ᱾ ᱟᱨ ᱠᱤᱪᱷᱩ ᱫᱤᱱ ᱯᱚᱨᱮ ᱢᱟ ᱛᱟᱠᱚ ᱪᱟᱞᱟᱜ ᱟᱠᱚ ᱱᱟᱦᱟᱜ ᱚᱲᱟᱜ ᱛᱮ᱾ ᱵᱟᱝᱟ, ᱵᱟᱝᱟ, ᱚᱲᱟᱜ ᱛᱮ ᱪᱟᱞᱟᱜ ᱟᱠᱚ ᱱᱟᱦᱟᱜ, ᱚᱱᱟ ᱴᱟᱭᱤᱢ ᱨᱮ ᱧᱮᱞ ᱫᱟᱲᱮᱭᱟᱜ ᱯᱮ ᱱᱟ ᱯᱩᱨᱟᱹ ᱵᱮᱥ ᱞᱮᱠᱟ ᱱᱟ᱾ ᱱᱤᱛᱚᱜ ᱟᱹᱰᱤ ᱠᱚᱱᱡᱮᱥᱴᱮᱰ ᱪᱟᱵᱟ ᱠᱟᱱᱟ᱾ ᱟᱨ ᱚᱸᱰᱮ ᱦᱚᱸ ᱠᱚᱱᱡᱮᱥᱴᱮᱰ ᱪᱟᱵᱟᱜᱼᱟ, ᱧᱮᱞ ᱢᱮ ᱱᱟᱦᱟᱜ᱾ ᱦᱳᱭ, ᱠᱚᱱᱡᱮᱥᱴᱮᱰ ᱟᱞᱚᱢ ᱠᱚᱨᱟᱣᱟ, ᱦᱮᱸ, ᱚᱸᱰᱮ ᱯᱩᱨᱟᱹ ᱯᱷᱟᱸᱠᱟ ᱯᱷᱟᱸᱠᱟ ᱫᱚᱦᱚᱭ ᱢᱮ᱾ ᱟᱨ ᱱᱚᱜᱼᱚᱭ ᱱᱤᱛᱚᱜ ᱡᱚᱢ ᱫᱩᱲᱩᱵ ᱦᱩᱭ ᱠᱟᱱᱟ ᱞᱤᱧ, ᱱᱤᱛᱚᱜ ᱪᱟᱞᱟᱜ ᱟᱹᱞᱤᱧ ᱱᱟᱦᱟᱜ ᱱᱟ᱾ ᱟᱨ ᱛᱮᱦᱮᱧ ᱫᱚ ᱦᱩᱭᱩᱜ ᱠᱟᱱᱟ ᱵᱮᱸᱜᱟᱲ ᱵᱷᱟᱡᱟ, ᱥᱟᱶᱛᱮ ᱱᱚᱰᱮ ᱵᱤᱞᱤ ᱢᱮᱱᱟᱜᱼᱟ᱾ ᱟᱨ ᱱᱚᱣᱟ ᱫᱚ ᱦᱩᱭᱩᱜ ᱠᱟᱱᱟ ᱦᱚᱞᱟᱱᱟᱜ ᱛᱟᱦᱮᱸ ᱞᱮᱱᱟ ᱠᱟᱹᱴᱤᱡ ᱥᱟᱨᱮᱡ, ᱤᱧᱟᱹᱜ ᱯᱷᱮᱵᱟᱨᱮᱴ᱾ ᱚᱠᱚᱭ ᱠᱚ ᱞᱟᱦᱟ ᱵᱷᱤᱰᱤᱭᱳ ᱧᱮᱞ ᱟᱠᱟᱫ ᱥᱮ ᱵᱟᱝᱟ? ᱞᱟᱦᱟ ᱵᱷᱤᱰᱤᱭᱳ ᱨᱮ ᱚᱱᱟ ᱫᱮᱠᱷᱟ ᱟᱠᱟᱫ ᱞᱤᱧ᱾ ᱦᱳᱭ᱾ ᱥᱤᱢ ᱦᱟᱨᱛᱟ᱾ ᱥᱟᱶᱛᱮ ᱰᱟᱹᱞᱤ᱾ ᱦᱟᱨᱛᱟ ᱡᱚᱛᱚ ᱠᱤᱪᱷᱩ᱾ ᱯᱷᱟᱴᱟᱯᱷᱟᱴ ᱡᱚᱢ ᱞᱮᱜᱮ ᱞᱤᱧ᱾ ᱜᱟᱹᱰᱤ ᱵᱩᱠᱤᱝ ᱦᱩᱭᱩᱜᱼᱟ᱾ ᱟᱨ ᱩᱱᱤ ᱯᱩᱥᱤ ᱫᱚ ᱵᱟᱠᱚ ᱮᱢ ᱟᱠᱟᱫᱮᱭᱟ, ᱠᱚ ᱠᱚᱭᱚᱜ ᱠᱟᱭ ᱵᱮᱪᱟᱨᱟ᱾ ᱟᱨ ᱠᱤᱪᱷᱩ ᱫᱤᱱ ᱯᱚᱨᱮ ᱤᱧ ᱜᱮ ᱞᱟᱦᱟ ᱨᱮ ᱫᱩᱲᱩᱵ ᱜᱚᱫᱚᱜ ᱤᱧ ᱦᱟᱸᱜ᱾ ᱦᱮᱸ ᱢᱟᱢᱟ᱾ ᱦᱮᱸ, ᱢᱩᱞᱩᱡ ᱢᱩᱞᱩᱡ ᱞᱟᱸᱫᱟᱭᱟ, ᱧᱮᱞ ᱢᱮᱥᱮ᱾ ᱚᱠᱟᱛᱮ ᱪᱟᱞᱟᱜ ᱠᱟᱱᱟ ᱦᱟᱸᱜ? ᱟᱞᱮ ᱫᱟᱬᱟᱱ ᱞᱮ ᱪᱟᱞᱟᱜ ᱠᱟᱱᱟ᱾ ᱧᱮᱞᱮᱭᱟ ᱵᱩᱰᱷᱤ ᱵᱟᱹᱪᱩᱭ ᱭᱟ, ᱚᱠᱟᱭᱱᱟ ᱦᱟᱸᱜ? ᱯᱟᱸᱡᱟ ᱵᱟᱲᱟᱭᱤᱧᱟ ᱦᱟᱸᱜ᱾ ᱢᱟᱢᱟ, ᱚᱱᱛᱮ ᱠᱚᱭᱚᱜ᱾ ᱮᱭ ᱛᱚ᱾ ᱩᱱᱤ ᱫᱚ ᱞᱟᱹᱭᱟ, ᱛᱮᱦᱮᱧ ᱠᱚ ᱪᱟᱞᱟᱜ ᱠᱟᱱᱟ ᱢᱮᱱᱟ ᱫᱟᱬᱟᱱ᱾ ᱛᱮᱦᱮᱧ ᱚᱠᱟ ᱢᱟᱨᱠᱮᱴ? ᱛᱮᱦᱮᱧ ᱦᱚᱸ ᱢᱟᱨᱠᱮᱴ ᱪᱟᱞᱟᱜ ᱠᱟᱱᱟ᱾ ᱢᱟᱨᱠᱮᱴ ᱵᱚᱱ ᱪᱟᱞᱟᱜ ᱠᱟᱱᱟ, ᱢᱟᱨᱠᱮᱴ᱾ ᱟᱨ ᱱᱚᱜᱼᱚᱭ ᱵᱟᱯᱤ ᱦᱚᱸ ᱩᱰᱩᱠ ᱩᱛᱟᱹᱨᱟᱜ ᱠᱟᱱᱟᱭ ᱟᱹᱞᱤᱧ ᱥᱟᱶ ᱛᱮᱜᱮ᱾ ᱟᱨ ᱜᱟᱹᱰᱤ ᱵᱩᱠ ᱪᱟᱹᱞᱩᱜ ᱠᱟᱱᱟ᱾ ᱢᱟᱱᱮ ᱩᱰᱩᱠ ᱢᱟ ᱩᱰᱩᱠ ᱮᱱᱟᱞᱤᱧ ᱟᱨ ᱜᱟᱹᱰᱤ ᱵᱩᱠ ᱫᱚ ᱦᱤᱲᱤᱧ ᱟᱠᱟᱫ ᱞᱤᱧ᱾ ᱱᱤᱛᱚᱜ ᱩᱭᱦᱟᱹᱨ ᱠᱮᱫ ᱞᱤᱧ᱾ ᱛᱚ ᱱᱚᱜᱼᱚᱭ ᱜᱟᱹᱰᱤ ᱵᱩᱠ ᱪᱟᱹᱞᱩᱜ ᱠᱟᱱᱟ᱾ ᱟᱨ ᱱᱚᱜᱼᱚᱭ ᱴᱩᱝ ᱴᱩᱝ᱾ ᱴᱟᱴᱟ᱾ ᱴᱟᱴᱟ, ᱴᱟᱴᱟ, ᱴᱟᱴᱟ᱾ ᱪᱚᱞᱚ, ᱵᱟᱯᱤ ᱱᱚᱣᱟ ᱥᱟᱵ ᱠᱟᱛᱮ ᱤᱫᱤ ᱫᱟᱲᱮᱭᱟᱜ ᱟᱢ? ᱪᱚᱞᱚ᱾ ᱪᱚᱞᱚ, ᱴᱩᱭ, ᱴᱩᱭ, ᱴᱩᱭ᱾ ᱟᱬᱜᱚ ᱫᱟᱲᱮᱭᱟᱜ ᱟᱢ ᱥᱮ? ᱪᱮᱞᱮ ᱢᱟᱢᱟ? ᱦᱮᱸ? ᱨᱟᱹᱥᱠᱟᱹ ᱨᱟᱹᱥᱠᱟᱹ ᱛᱮᱢᱟ ᱪᱟᱞᱟᱜ ᱠᱟᱱᱟᱢ᱾ ᱵᱷᱟᱹᱵᱤᱜᱼᱟ ᱢᱟᱨᱠᱮᱴ ᱥᱮᱱ ᱤᱫᱤᱭᱮᱫ ᱢᱮᱭᱟ ᱠᱚ ᱵᱟ? ᱱᱤᱛᱚᱜ ᱜᱮ ᱜᱟᱹᱰᱤ ᱦᱮᱡ ᱞᱮᱠᱷᱟᱱ ᱪᱷᱩ᱾ ᱟᱵᱟᱨ ᱛᱤᱥ ᱪᱟᱞᱟᱜ ᱟᱢ ᱢᱟ? ᱱᱮᱠᱥᱴ ᱪᱟᱸᱫᱚ ᱛᱮ ᱟᱢ ᱪᱟᱞᱟᱜ ᱢᱮ, ᱦᱳᱭ? ᱱᱮᱠᱥᱴ ᱪᱟᱸᱫᱚ ᱛᱮ ᱪᱟᱞᱟᱜ ᱟᱢ ᱢᱟ᱾ ᱪᱚᱞᱚ᱾ ᱴᱟᱴᱟ, ᱴᱟᱴᱟ᱾ ᱴᱟᱴᱟ, ᱴᱟᱴᱟ᱾ ᱴᱟᱴᱟ, ᱴᱟᱴᱟ᱾ ᱴᱷᱤᱠ ᱜᱮᱭᱟ, ᱴᱟᱴᱟ᱾ ᱟᱪᱪᱷᱟ, ᱴᱷᱤᱠ ᱜᱮᱭᱟ᱾ ᱱᱮ᱾ ᱢᱟ, ᱥᱟᱢᱟᱭ ᱢᱮ ᱵᱷᱤᱛᱤᱨ ᱥᱮᱫ, ᱟᱢ ᱵᱚᱞᱚ ᱛᱚ᱾ ᱟᱪᱪᱷᱟ, ᱟᱪᱪᱷᱟ, ᱟᱨ ᱠᱟᱱ᱾ ᱵᱟᱵᱟ᱾ ᱵᱟᱵᱟ ᱠᱚᱞᱮ ᱨᱮ ᱡᱟᱹᱯᱤᱫ ᱮᱫᱟᱭ᱾ ᱢᱚᱱᱮ ᱜᱚᱪᱚ ᱜᱮᱛᱟᱭᱟ᱾ ᱟᱹᱞᱤᱧ ᱴᱷᱮᱱ ᱠᱷᱚᱱ ᱡᱟᱹᱥᱛᱤ ᱩᱱᱤᱭᱟᱜ ᱢᱚᱱᱮ ᱜᱚᱪᱚᱜᱚᱜ ᱠᱟᱱᱟ᱾ ᱟᱫᱚ ᱵᱟᱭ ᱨᱚᱲᱮᱜᱼᱟᱭ, ᱵᱟᱭ ᱠᱚᱭᱚᱜ ᱵᱟᱲᱟᱭᱮᱜᱼᱟ᱾ ᱵᱟᱵᱟ᱾ ᱜᱟᱹᱰᱤ ᱨᱮ ᱡᱟ ᱠᱚ ᱡᱟᱹᱯᱤᱫ ᱡᱟᱹᱯᱤᱫ ᱛᱮ ᱦᱮᱡ ᱮᱱᱟ ᱤᱧᱟᱹᱜ ᱠᱚᱞᱮ ᱨᱮᱜᱮ᱾ ᱟᱫᱚ ᱱᱤᱛᱚᱜ ᱫᱚ ᱮᱱᱟᱨᱡᱤ ᱦᱮᱡ ᱮᱱᱟ, ᱚᱱᱟ ᱜᱮ ᱵᱷᱟᱹᱵᱤᱭᱟ ᱞᱤᱧ, ᱯᱷᱮᱨ ᱜᱟᱹᱰᱤ ᱨᱮ ᱫᱮᱡ ᱞᱮᱠᱷᱟᱱ ᱱᱤᱭᱟᱹ ᱢᱟ ᱯᱟᱣᱟᱨ ᱵᱟᱲᱦᱟᱜ ᱜᱮ ᱛᱟᱭᱟ᱾ ᱵᱟᱝ ᱢᱟᱢᱟ? ᱟᱨ ᱴᱨᱮᱱ ᱨᱮ ᱡᱟᱹᱯᱤᱫᱟᱢ ᱥᱮ ᱵᱟᱝᱟ? ᱵᱟᱝᱟ? ᱟᱢ ᱵᱟᱵᱟ ᱪᱮᱫ ᱠᱮᱫ ᱢᱮᱭᱟ ᱵᱟ? ᱪᱮᱫ ᱦᱚᱪᱚᱭᱮᱫ ᱢᱮᱭᱟ ᱯᱟᱯᱟ? ᱦᱳᱭ, ᱡᱟᱹᱯᱤᱫᱟᱹᱧ, ᱡᱟᱹᱯᱤᱫᱟᱹᱧ᱾ ᱵᱟᱝ᱾ ᱵᱚᱫᱢᱟᱥ ᱜᱤᱫᱽᱨᱟᱹ᱾ ᱮᱱᱟᱝ ᱢᱟ ᱧᱮᱞ ᱠᱮᱜᱼᱟ ᱯᱮ, ᱜᱟᱹᱰᱤ ᱨᱮ ᱛᱟᱦᱮᱸ ᱞᱮᱱᱟᱞᱤᱧ, ᱚᱸᱰᱮ ᱠᱷᱚᱱ ᱦᱮᱡ ᱯᱚᱨᱮ ᱴᱨᱮᱱ ᱮᱛᱚ ᱞᱮᱴ ᱛᱟᱦᱮᱸ ᱞᱮᱱᱟ, ᱫᱮᱡ ᱥᱚᱢᱚᱭ ᱢᱟ ᱵᱟᱹᱞᱤᱧ ᱫᱮᱠᱷᱟᱣ ᱫᱟᱲᱮᱭᱟᱫᱟ ᱞᱤᱧ᱾ ᱟᱨ ᱱᱚᱜᱼᱚᱭ ᱱᱤᱛᱚᱜ ᱴᱨᱮᱱ ᱨᱮᱜᱮ ᱡᱚᱢ ᱞᱟᱹᱜᱤᱫ ᱞᱤᱧ, 3:30 ᱵᱟᱡᱟᱜ ᱠᱟᱱᱟ, ᱨᱮᱸᱜᱮᱡ ᱠᱟᱜ ᱞᱤᱧᱟ᱾ ᱛᱚ ᱢᱟ ᱴᱤᱯᱷᱤᱱ ᱢᱟ ᱵᱷᱮᱡᱟ ᱟᱠᱟᱫ, ᱱᱚᱜᱼᱚᱭ ᱯᱩᱨᱤ ᱟᱨ ᱥᱟᱶᱛᱮ ᱱᱚᱜᱼᱚᱭ ᱨᱚᱦᱚᱲ ᱨᱚᱦᱚᱲ᱾ ᱟᱹᱲᱩ ᱠᱚᱥᱟ ᱫᱚ ᱵᱟᱭ ᱵᱷᱮᱡᱟ ᱞᱮᱭᱟ ᱵᱟᱝ? ᱵᱟᱝ, ᱟᱞᱮ, ᱤᱧ ᱢᱮᱛᱟ ᱠᱮᱫᱮᱧ, ᱞᱟᱹᱭᱟ ᱠᱤ, ᱢᱟᱱᱮ ᱨᱟᱥᱮ ᱠᱚ ᱧᱩᱨᱩᱜᱼᱟ ᱚᱱᱟ ᱠᱷᱟᱹᱛᱤᱨ᱾ ᱮᱱᱦᱚᱸ ᱨᱟᱥᱮ ᱵᱟᱝ ᱛᱟᱦᱮᱸ ᱞᱮᱱᱟ᱾ ᱴᱷᱤᱠ ᱜᱮᱭᱟ, ᱚᱠᱟᱭ ᱮᱢᱟ ᱠᱷᱟᱱ ᱚᱱᱟ ᱡᱚᱢ ᱞᱮᱜᱮ ᱞᱤᱧ᱾ ᱮᱠᱫᱚᱢ ᱦᱮᱱᱟᱝ ᱨᱮ ᱧᱮᱞ ᱞᱮᱜᱼᱟ ᱯᱮ, ᱴᱨᱮᱱ ᱨᱮᱜᱮ ᱛᱟᱦᱮᱸ ᱞᱮᱱᱟᱞᱤᱧ᱾ ᱛᱚ ᱛᱮᱦᱮᱧ ᱮᱛᱚ ᱞᱮᱴ ᱛᱟᱦᱮᱸ ᱞᱮᱱᱟ ᱴᱨᱮᱱ᱾ ᱟᱨ ᱚᱱᱮ ᱚᱸᱰᱮ ᱪᱟᱞᱟᱜ, ᱢᱟᱱᱮ ᱟᱬᱜᱚ ᱯᱚᱨᱮ ᱡᱮ ᱵᱷᱟᱹᱵᱤᱭᱮᱫᱼᱟ ᱞᱤᱧ ᱠᱟᱹᱴᱤᱡ ᱪᱩᱞᱩᱝ ᱵᱷᱤᱰᱤᱭᱳ ᱠᱚ ᱧᱮᱞ ᱠᱮᱭᱟ ᱞᱤᱧ, ᱢᱟᱱᱮ ᱠᱚᱨᱟᱣ ᱠᱮᱭᱟ ᱞᱤᱧ, ᱟᱨ ᱫᱟᱲᱮ ᱵᱟᱝ ᱛᱟᱦᱮᱸ ᱞᱮᱱᱟ᱾ ᱟᱨ ᱱᱚᱜᱼᱚᱭ ᱱᱚᱰᱮ ᱟᱭᱱᱚᱢ ᱵᱤᱴᱤ ᱪᱮᱫ ᱪᱤᱠᱟᱹᱜᱼᱟᱭ ᱱᱚᱰᱮ ᱦᱚᱨᱦᱚ ᱟᱠᱟᱫ ᱞᱤᱧᱟᱭ᱾ ᱟᱡᱟᱜ ᱫᱚ ᱡᱚᱢ ᱵᱟᱲᱟ ᱠᱚ ᱠᱚᱢᱯᱞᱤᱴ, ᱟᱨ ᱟᱹᱞᱤᱧ ᱱᱤᱛᱚᱜ ᱡᱚᱢᱟᱜ ᱠᱚ ᱟᱹᱜᱩ ᱟᱠᱟᱫ ᱞᱤᱧ᱾ ᱛᱮᱦᱮᱧ ᱫᱚ ᱫᱟᱠᱟ ᱥᱟᱶᱛᱮ ᱵᱤᱞᱤ ᱵᱷᱟᱡᱟ, ᱟᱨ ᱱᱚᱱᱛᱮ ᱰᱟᱞᱢᱟ ᱠᱟᱹᱴᱤᱡ ᱪᱩᱞᱩᱝ ᱵᱮᱱᱟᱣ ᱠᱟᱜ ᱤᱧ ᱥᱚᱨᱴᱠᱟᱴ ᱨᱮ ᱞᱚᱜᱚᱱ ᱞᱚᱜᱚᱱ᱾ ᱥᱮᱴᱮᱨ ᱛᱮ 8ᱴᱟ ᱮᱱᱟ᱾ ᱦᱳᱭ᱾ 11:30 ᱨᱮ ᱚᱰᱚᱠ ᱟᱠᱟᱱᱟᱞᱤᱧ, ᱢᱟᱱᱮ ᱯᱩᱨᱟᱹ 12 ᱜᱷᱚᱱᱴᱟ ᱡᱚᱨᱱᱤ ᱞᱮᱠᱟ ᱯᱷᱤᱞ ᱠᱤᱧ᱾ ᱦᱳᱭ᱾ ᱴᱨᱮᱱ ᱠᱟᱹᱴᱤᱡ ᱪᱩᱞᱩᱝ ᱞᱮᱴ, ᱟᱨ ᱡᱩᱫᱤ ᱞᱮᱴ ᱢᱟᱲᱟᱝ ᱠᱷᱚᱱ ᱜᱮ ᱵᱟᱲᱟᱭ ᱞᱮᱠᱷᱟᱱ ᱤᱧ ᱢᱟ ᱪᱟᱞᱟᱣ ᱢᱟ, ᱠᱤᱱᱛᱩ ᱵᱟᱲᱟᱭ ᱜᱤᱧ ᱯᱩᱡᱟ ᱵᱟᱡᱟᱨ᱾ ᱦᱳᱭ᱾ ᱚᱠᱟᱨᱮ ᱡᱟᱢ ᱨᱮ ᱯᱷᱟᱥᱟᱜ ᱤᱧ, ᱚᱱᱟ ᱠᱷᱟᱹᱛᱤᱨ ᱛᱮᱜᱮ ᱱᱩᱭ ᱜᱮ ᱢᱮᱛᱟ ᱠᱮᱫᱮ ᱛᱮᱦᱮᱧ ᱫᱚ, ᱟᱨ ᱥᱚᱛᱠᱩ ᱥᱚᱛ ᱡᱟᱢ ᱦᱚᱸ ᱛᱟᱦᱮᱸ ᱞᱮᱱᱟ᱾ ᱦᱳᱭ᱾ ᱩᱱᱤ ᱟᱞᱜᱟ ᱦᱚᱨ ᱛᱮ ᱟᱹᱜᱩ ᱟᱠᱟᱫ ᱞᱤᱧᱟ᱾ ᱛᱚ ᱦᱳᱭ, ᱛᱚ ᱴᱷᱤᱠ ᱜᱮᱭᱟ᱾ ᱱᱤᱛᱚᱜ ᱡᱚᱢ ᱞᱮᱜᱮ ᱞᱤᱧ᱾ ᱢᱤᱫᱴᱮᱡ ᱦᱩᱰᱤᱧ ᱥᱟ ᱵᱞᱚᱜ ᱛᱟᱦᱮᱸ ᱞᱮᱱᱟ, ᱴᱟᱴᱠᱟ ᱜᱮ ᱪᱟᱞᱟᱣ ᱞᱮᱱᱟᱞᱤᱧ, ᱴᱟᱴᱠᱟ ᱜᱮ ᱦᱮᱡ ᱮᱱᱟᱞᱤᱧ᱾ ᱛᱚ ᱫᱮᱠᱷᱟᱣ ᱮᱱᱟ ᱱᱮᱠᱥᱴ ᱵᱷᱤᱰᱤᱭᱳ ᱨᱮ᱾ ᱱᱚᱣᱟ ᱵᱷᱤᱰᱤᱭᱳ ᱫᱚ ᱱᱚᱰᱮ ᱜᱮ ᱢᱩᱪᱟᱹᱫᱮᱜ ᱞᱤᱧ᱾ ᱟᱥᱟᱭᱮᱫ ᱵᱷᱤᱰᱤᱭᱳ ᱠᱩᱥᱤᱭᱟᱜ ᱯᱮ, ᱟᱯᱮ ᱠᱚᱣᱟᱜ ᱥᱚᱨᱮᱥ ᱫᱩᱞᱟᱹᱲ ᱱᱚᱝᱠᱟ ᱜᱮ ᱮᱢ ᱤᱫᱤ ᱛᱟᱵᱚᱱ ᱯᱮ᱾ ᱵᱤᱴᱤ ᱟᱨ ᱤᱧ ᱯᱟᱥᱴᱟ ᱠᱷᱚᱱ ᱥᱟᱹᱜᱩᱱ ᱧᱤᱫᱟᱹ᱾ ᱥᱟᱹᱜᱩᱱ ᱧᱤᱫᱟᱹ ᱤᱧᱟᱹᱜ ᱯᱟᱥᱴᱟ ᱠᱷᱚᱱ ᱦᱚᱸ᱾ ᱴᱟᱴᱟ, ᱵᱟᱭ ᱵᱟᱭ᱾